ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱵᱚᱱᱟ ᱠᱤ ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱨᱮᱱᱟᱜ ᱯᱤᱨᱴᱟᱲ ᱯᱨᱚᱠᱷᱚᱸᱰ ᱨᱮ ᱢᱤᱫᱴᱮᱱ ᱟᱛᱳ ᱢᱮᱱᱟᱜᱼᱟ, ᱦᱟᱨᱞᱟᱰᱤ᱾ ᱚᱱᱟ ᱟᱛᱳ ᱨᱮᱱ ᱜᱮ ᱢᱤᱫᱴᱮᱱ ᱢᱟᱨᱟᱢᱵᱟ ᱞᱮᱠᱟᱱ ᱦᱚᱲ ᱥᱩᱨᱟᱛ ᱨᱮ ᱟᱹᱰᱤ ᱫᱩᱠ ᱠᱚᱥᱴᱚ ᱨᱮ ᱢᱮᱱᱟᱭᱟ᱾ ᱟᱯᱮ ᱱᱚᱰᱮ ᱯᱷᱳᱴᱳ ᱯᱮ ᱧᱮᱞ ᱧᱟᱢ ᱫᱟᱲᱮᱭᱟᱜᱼᱟ ᱥᱟᱭᱤᱰ ᱨᱮ᱾ ᱜᱟᱛᱮ ᱠᱚ, ᱟᱜᱟᱨ ᱱᱩᱭ ᱟᱯᱮ ᱯᱮ ᱩᱨᱩᱢᱮ ᱠᱟᱱᱟ, ᱛᱚ ᱱᱩᱭ ᱨᱮᱱ ᱡᱟᱦᱟᱸᱭ ᱚᱲᱟᱜ ᱦᱚᱲ ᱢᱮᱱᱟᱜ ᱠᱚᱣᱟ, ᱩᱱᱠᱩ ᱦᱟᱹᱵᱤᱡ ᱱᱚᱣᱟ ᱵᱷᱤᱰᱤᱭᱳ ᱡᱟᱹᱨᱩᱲ ᱯᱮ ᱯᱚᱦᱚᱸᱪᱟᱣ ᱛᱟᱵᱚᱱᱟ, ᱪᱮᱫᱟᱜ ᱥᱮ ᱟᱹᱰᱤ ᱫᱩᱠ ᱠᱚᱥᱴᱚ ᱨᱮ ᱢᱮᱱᱟᱭᱟ ᱯᱷᱤᱞᱦᱟᱞ ᱫᱚ᱾ ᱟᱨ ᱥᱩᱨᱟᱛ ᱨᱮᱜᱮ ᱢᱮᱱᱟᱭᱟ᱾ ᱥᱩᱨᱟᱛ ᱨᱮ ᱢᱤᱫᱴᱮᱱ ᱟᱥᱨᱚᱢ ᱢᱮᱱᱟᱜᱼᱟ, ᱚᱱᱟ ᱟᱥᱨᱚᱢ ᱨᱮᱱᱟᱜ ᱰᱤᱴᱮᱞ ᱰᱤᱥᱠᱨᱤᱯᱥᱚᱱ ᱨᱮ ᱢᱮᱱᱟᱜᱼᱟ᱾ ᱟᱨ ᱚᱸᱰᱮ ᱜᱮ ᱱᱩᱭ ᱫᱚ ᱯᱷᱤᱞᱦᱟᱞ ᱢᱮᱱᱟᱭᱟ᱾ ᱟᱜᱟᱨ ᱱᱩᱭ ᱯᱮ ᱩᱨᱩᱢᱮ ᱠᱟᱱᱟ, ᱪᱷᱟ ᱵᱟᱯᱮ ᱩᱨᱩᱢᱮ ᱠᱟᱱᱟ, ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱛᱟᱠᱤ ᱱᱚᱣᱟ ᱵᱷᱤᱰᱤᱭᱳ ᱱᱩᱭ ᱨᱮᱱ ᱚᱲᱟᱜ ᱦᱚᱲ ᱛᱟᱠ ᱯᱚᱦᱚᱸᱪᱟᱜ ᱪᱟᱹᱦᱤ᱾ ᱟᱵᱚᱣᱟᱜ ᱯᱨᱚᱠᱷᱚᱸᱰ, ᱯᱤᱨᱴᱟᱲ ᱯᱨᱚᱠᱷᱚᱸᱰ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱯᱮ, ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱫᱟ ᱠᱷᱚᱱ ᱡᱟᱫᱟ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ᱾ ᱟᱨ ᱥᱮᱭᱟᱨ ᱠᱟᱛᱮ ᱱᱩᱭ ᱡᱟᱦᱟᱸᱭ ᱢᱟᱨᱟᱢᱵᱟ ᱞᱮᱠᱟᱱ ᱦᱚᱲ ᱢᱮᱱᱟᱭ, ᱡᱟᱦᱟᱸᱭ ᱧᱩᱛᱩᱢ ᱦᱩᱭᱩᱜ ᱠᱟᱱᱟ ᱥᱟᱜᱚᱨ ᱥᱚᱨᱮᱱ ᱩᱨᱯᱷ ᱥᱩᱞᱮᱢᱟᱱ ᱥᱚᱨᱮᱱ, ᱱᱩᱭ ᱡᱟᱦᱟᱸ ᱞᱮᱠᱟ ᱛᱮᱦᱚᱸ ᱟᱭᱟᱜ ᱚᱲᱟᱜ ᱮ ᱯᱚᱦᱚᱸᱪᱟᱜ ᱢᱟ, ᱟᱡᱨᱮᱱ ᱯᱷᱮᱢᱤᱞᱤ ᱥᱟᱶ ᱮ ᱧᱟᱯᱟᱢ ᱢᱟ, ᱵᱟᱥ ᱱᱚᱣᱟ ᱜᱮᱵᱚᱱ ᱢᱮᱱᱟ᱾ ᱟᱵᱚ ᱡᱚᱛᱚ ᱦᱚᱲ ᱵᱚᱱ ᱟᱸᱡᱚᱢ ᱠᱟᱜᱼᱟ ᱠᱤ ᱥᱳᱥᱟᱞ ᱢᱤᱰᱤᱭᱟ ᱨᱮᱫᱚ ᱟᱹᱰᱤ ᱡᱚᱵᱚᱨᱡᱚᱥᱛ ᱛᱟᱠᱚᱛ ᱢᱮᱱᱟᱜᱼᱟ᱾ ᱚᱱᱟ ᱛᱟᱠᱚᱛ ᱨᱮᱱᱟᱜ ᱤᱥᱛᱮᱢᱟᱞ ᱠᱟᱛᱮ ᱟᱵᱚ ᱱᱩᱭ ᱥᱩᱞᱮᱢᱟᱱ ᱭᱟᱱᱤ ᱥᱟᱜᱚᱨ ᱥᱚᱨᱮᱱ, ᱱᱩᱭ ᱫᱚ ᱚᱲᱟᱜ ᱦᱟᱹᱵᱤᱡ ᱯᱚᱦᱚᱸᱪᱟᱣ ᱨᱮᱱᱟᱜ ᱵᱚᱱ ᱠᱳᱥᱤᱥᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱵᱟᱥ ᱱᱚᱣᱟ ᱥᱚᱨᱴ ᱫᱷᱟᱨᱟ ᱤᱱᱯᱷᱚᱨᱢᱮᱥᱚᱱ ᱜᱮ ᱟᱯᱮ ᱮᱢᱚᱜ ᱨᱮᱭᱟᱜ ᱛᱟᱦᱮᱸ ᱞᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾